ᱤᱯᱤᱞ ᱵᱟᱨᱟᱵᱟᱹᱨᱤ ᱵᱚᱭᱦᱟ ᱢᱤᱥᱤ, ᱪᱟᱸᱫᱚ ᱵᱟᱨᱟᱵᱟᱹᱨᱤ ᱟᱭᱳ ᱵᱟᱵᱟ ᱥᱟᱶᱛᱮ ᱫᱤᱥᱚᱢ ᱯᱮᱲᱟ, ᱤᱧ ᱯᱟᱥᱴᱟ ᱥᱮᱫ ᱠᱷᱚᱱ ᱡᱚᱛᱚ ᱠᱚᱜᱮ ᱞᱟᱥᱟᱬᱦᱮᱫ ᱜᱚᱰ ᱡᱚᱦᱟᱨ᱾ ᱛᱮᱦᱮᱧ ᱢᱤᱫᱴᱟᱹᱜ ᱠᱟᱹᱦᱱᱤ ᱵᱚ ᱟᱸᱡᱚᱢᱟ᱾ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ, ᱢᱤᱫᱴᱟᱹᱜ ᱡᱷᱚᱬᱮ ᱟᱨ ᱢᱚᱬᱮ ᱠᱤᱱ ᱛᱟᱦᱮᱸ ᱠᱟᱱᱟ᱾ ᱩᱱᱠᱤᱱ ᱫᱚ ᱦᱳᱭ ᱱᱟ ᱟᱭᱳ ᱵᱟᱵᱟ ᱫᱚ ᱵᱟᱠᱚ ᱛᱟᱦᱮᱸ, ᱴᱩᱣᱟᱹᱨ ᱠᱤᱱ ᱛᱟᱦᱮᱸ ᱠᱟᱱᱟ᱾ ᱮᱱᱠᱷᱟᱱ ᱢᱤᱫ ᱫᱤᱱ ᱫᱚ ᱦᱳᱭ ᱱᱟᱦᱟᱜ ᱩᱱᱠᱩ ᱫᱚ ᱤᱭᱟᱹ ᱠᱚ ᱪᱟᱥᱟ, ᱪᱮᱫ ᱠᱚ ᱢᱮᱱᱟ, ᱡᱷᱩᱱᱠᱟᱹ᱾ ᱡᱷᱩᱱᱠᱟᱹ ᱠᱚ ᱪᱟᱥ ᱠᱷᱟᱱ ᱫᱚ ᱢᱤᱫ ᱫᱤᱱ ᱫᱚ ᱢᱚᱬᱮ ᱜᱮ ᱱᱟᱦᱟᱜ ᱮ ᱢᱮᱛᱟᱭ ᱠᱟᱱᱟ᱾ ᱢᱚᱬᱮ ᱫᱚ ᱱᱟᱦᱟᱜ ᱮ ᱢᱟᱨᱟᱝᱤᱡ ᱠᱟᱱᱟ, ᱡᱷᱚᱬᱮ ᱫᱚ ᱱᱟᱦᱟᱜ ᱮ ᱦᱩᱰᱤᱧᱤᱡ ᱠᱟᱱᱟ᱾ ᱮᱱᱠᱷᱟᱱ ᱢᱤᱫ ᱫᱤᱱ ᱫᱚ ᱢᱚᱬᱮ ᱫᱚ ᱡᱷᱩᱱᱠᱟᱹ ᱤᱨᱮ ᱪᱟᱞᱟᱜ ᱠᱟᱱᱟ ᱥᱮᱛᱟᱜ ᱨᱮ᱾ ᱮᱱᱠᱷᱟᱱ ᱫᱚ ᱵᱟᱝᱟ, ᱦᱤᱲᱤᱧ ᱠᱮᱜ ᱟᱹᱧ ᱦᱟᱯᱮ, ᱚᱸᱰᱮ ᱫᱚ ᱮᱴᱟᱜ ᱞᱮᱠᱟᱧ ᱞᱟᱹᱭ ᱠᱮᱜᱼᱟ᱾ ᱡᱷᱚᱬᱮ ᱫᱚ ᱡᱷᱩᱱᱠᱟᱹ ᱤᱨᱮ ᱪᱟᱞᱟᱜ ᱠᱟᱱᱟᱭ᱾ ᱟᱨ ᱦᱳᱭ, ᱡᱷᱩᱱᱠᱟᱹ ᱤᱨᱮ ᱪᱟᱞᱟᱣᱮᱱᱟ ᱟᱨ ᱢᱚᱬᱮ ᱫᱚ ᱫᱟᱠᱟ ᱩᱛᱩᱭ ᱪᱚᱸᱫᱟ ᱟᱠᱟᱫ ᱛᱟᱹᱠᱤᱱ᱾ ᱮᱱᱠᱷᱟᱱ ᱡᱷᱩᱱᱠᱟᱹ ᱤᱨᱮᱜᱼᱟᱭ ᱫᱚ, ᱮᱱᱠᱷᱟᱱ ᱡᱷᱩᱱᱠᱟᱹ ᱤᱨᱮᱫ ᱠᱷᱟᱱ ᱛᱤᱱᱟᱹᱜ ᱜᱷᱟᱹᱲᱤᱠ ᱮ ᱤᱨᱮᱜᱼᱟᱭ, ᱦᱳᱭ, ᱤᱨᱮᱫ ᱠᱷᱟᱱ ᱜᱮ ᱚᱱᱟ ᱡᱷᱩᱱᱠᱟᱹ ᱢᱟ ᱥᱟᱰᱮ ᱠᱟᱱᱟ, ᱡᱷᱩᱱᱩ ᱡᱷᱩᱱᱩ ᱥᱟᱰᱮ ᱠᱟᱱᱟ ᱫᱚ, ᱟᱡ ᱫᱚ ᱟᱸᱡᱚᱢᱮᱜᱼᱟᱭ ᱡᱷᱚᱬᱮ ᱡᱷᱚᱬᱮ᱾ ᱮᱱᱠᱷᱟᱱ ᱡᱷᱚᱬᱮ ᱡᱷᱚᱬᱮ ᱟᱸᱡᱚᱢᱮᱫ ᱠᱷᱟᱱ ᱫᱚ ᱟᱛᱮᱱᱮᱜᱼᱟᱭ, ᱤᱨᱮᱫ ᱠᱷᱟᱱ ᱜᱮ ᱡᱷᱚᱬᱮ ᱡᱷᱚᱬᱮ ᱞᱮᱠᱟᱭ ᱟᱸᱡᱚᱢᱮᱜᱼᱟ᱾ ᱡᱷᱩᱱᱩ ᱡᱷᱩᱱᱩ ᱥᱟᱰᱮ ᱠᱟᱱᱟ, ᱡᱷᱚᱬᱮ ᱡᱷᱚᱬᱮ ᱟᱸᱡᱚᱢᱮᱜᱼᱟᱭ᱾ ᱦᱳᱭ, ᱡᱷᱩᱱᱩ ᱡᱷᱩᱱᱩ ᱥᱟᱰᱮ ᱠᱟᱱᱟ, ᱡᱷᱚᱬᱮ ᱡᱷᱚᱬᱮ ᱟᱸᱡᱚᱢᱮᱜᱼᱟ᱾ ᱮᱱᱠᱷᱟᱱ ᱫᱚ ᱪᱟᱞᱟᱣᱮᱱᱟ, ᱛᱟᱭᱚᱢ ᱫᱚ ᱚᱲᱟᱜ ᱮ ᱪᱟᱞᱟᱣᱮᱱᱟ᱾ ᱮᱱᱠᱷᱟᱱ ᱪᱮᱫ ᱫᱟᱢ ᱦᱚᱦᱚᱣᱟᱹᱧ ᱠᱟᱱᱟ? ᱤᱧ ᱫᱚᱭᱟ ᱵᱟᱹᱧ ᱦᱚᱦᱚ ᱟᱠᱟᱫ ᱢᱮᱭᱟ᱾ ᱦᱮᱸ, ᱦᱚᱦᱚ ᱠᱮᱫ ᱞᱮᱠᱟᱧ ᱟᱸᱡᱚᱢ ᱠᱮᱜᱼᱟ, ᱢᱮᱱᱮᱜᱼᱟ᱾ ᱛᱟᱭᱚᱢ ᱟᱨ ᱪᱟᱞᱟᱣᱮᱱᱟᱭ ᱵᱟᱲᱜᱮ ᱞᱟᱛᱟᱨ ᱵᱟᱹᱫᱽ ᱫᱚ ᱛᱟᱠᱚ᱾ ᱟᱨ ᱫᱚᱦᱲᱟ ᱤᱨᱮᱜᱼᱟᱭ, ᱟᱨ ᱡᱷᱚᱬᱮ ᱡᱷᱚᱬᱮ ᱜᱮ ᱟᱸᱡᱚᱢᱮᱜᱼᱟᱭ᱾ ᱛᱟᱭᱚᱢ ᱤᱨᱮᱫ ᱯᱤᱪᱷᱤ ᱟᱸᱡᱚᱢᱮᱜᱼᱟ ᱡᱷᱚᱬᱮ ᱡᱷᱚᱬᱮ᱾ ᱠᱷᱟᱱ ᱪᱮᱫ ᱮ ᱦᱚᱦᱚᱣᱟᱹᱧ ᱠᱟᱱᱟ? ᱛᱟᱭᱚᱢ ᱟᱨ ᱪᱟᱞᱟᱣᱮᱱᱟ, ᱪᱮᱫ ᱫᱟᱢ ᱦᱚᱦᱚᱣᱟᱹᱧ ᱠᱟᱱᱟ? ᱟᱢ ᱫᱚᱭᱟ ᱵᱟᱢ ᱜᱟᱱᱚᱜᱼᱟ, ᱢᱤᱫ ᱨᱟᱦᱟ ᱚᱲᱟᱜ ᱜᱮᱢ ᱦᱮᱡ ᱮᱱᱟ, ᱢᱮᱛᱟᱭ ᱠᱟᱱᱟ᱾ ᱮᱱᱠᱷᱟᱱ ᱫᱚ ᱢᱮᱱᱮᱜᱼᱟ, ᱟᱫᱚ ᱪᱮᱫ ᱪᱚᱢ ᱦᱚᱦᱚᱣᱟᱹᱧ ᱠᱟᱱ ᱞᱮᱠᱟᱧ ᱟᱸᱡᱚᱢᱮᱫ ᱫᱚ, ᱚᱱᱠᱟᱭᱮᱜᱼᱟ, ᱚᱱᱟᱛᱤᱧ ᱦᱮᱡ ᱟᱠᱟᱱᱟ᱾ ᱮᱱᱠᱷᱟᱱ ᱢᱮᱛᱟᱭ ᱠᱟᱱᱟᱭ, ᱟᱢ ᱫᱚ ᱵᱟᱢ ᱜᱟᱱᱚᱜᱼᱟ, ᱢᱮᱛᱟᱭ ᱠᱟᱱᱟ᱾ ᱤᱧ ᱯᱟᱹᱨᱤᱧ ᱪᱟᱞᱟᱜᱼᱟ, ᱢᱮᱛᱟᱭ ᱠᱟᱱᱟ᱾ ᱤᱭᱟᱹ, ᱛᱮᱦᱮᱧ ᱫᱚ ᱚᱱᱠᱟ ᱦᱩᱭ ᱠᱟᱱᱟ᱾ ᱤᱭᱟᱹ ᱱᱟᱦᱟᱜ ᱮ ᱢᱮᱱ ᱦᱚᱪᱚᱜ ᱠᱟᱱᱟ ᱡᱷᱚᱬᱮ᱾ ᱠᱷᱟᱡ ᱡᱷᱚᱬᱮ ᱢᱮᱛᱟᱭ ᱠᱟᱱᱟ, ᱤᱭᱟᱹ, ᱫᱟᱠᱟ ᱩᱛᱩ ᱠᱚ ᱟᱢ ᱯᱟᱹᱨᱤ ᱤᱥᱤᱱ ᱢᱮ ᱛᱟᱞᱟᱝ, ᱤᱧ ᱯᱟᱹᱨᱤᱧ ᱪᱟᱞᱟᱜᱼᱟ ᱡᱷᱩᱱᱠᱟᱹ ᱤᱨ᱾ ᱮᱱᱠᱷᱟᱱ ᱡᱷᱚᱬᱮ ᱫᱚ ᱫᱟᱠᱟᱭ ᱪᱚᱸᱫᱟᱭᱟ᱾ ᱮᱱᱠᱷᱟᱱ ᱢᱮᱛᱟᱭ ᱠᱟᱱᱟ, ᱮ ᱫᱟ, ᱛᱤᱱᱟᱹᱜ ᱪᱟᱣᱞᱮᱧ ᱠᱷᱟᱸᱡᱚᱭᱟ? ᱮᱱᱠᱷᱟᱱᱮ ᱢᱮᱛᱟᱭ ᱠᱟᱱᱟ, ᱛᱤᱱᱟᱹᱜ ᱮᱢ ᱠᱷᱟᱸᱡᱚᱭᱟ? ᱢᱤᱫ ᱯᱟᱹᱭᱞᱟᱹ ᱢᱤᱫ ᱥᱮᱨ ᱠᱷᱟᱸᱡᱚᱭ ᱢᱮ᱾ ᱚᱠᱚᱭ ᱱᱟᱦᱟᱜ ᱢᱮᱛᱟᱭ ᱠᱟᱱᱟ? ᱩᱱᱤ ᱤᱭᱟᱹ ᱱᱟᱦᱟᱜ ᱮ ᱢᱮᱱ ᱦᱚᱪᱚᱜ ᱠᱟᱱᱟ, ᱡᱷᱚᱬᱮ ᱢᱮᱱ ᱦᱚᱪᱚᱜ ᱠᱟᱱᱟᱭ, ᱢᱚᱬᱮ ᱢᱮ ᱢᱮᱱᱟᱭ᱾ ᱚᱦᱚ, ᱟᱡ ᱯᱮ ᱱᱟᱦᱟᱜ ᱢᱚᱬᱮ ᱵᱤᱫᱷᱟᱹ ᱪᱟᱞᱟᱜ ᱱᱟᱦᱟᱜ ᱪᱟᱞᱟᱣᱮᱱᱟ ᱡᱷᱩᱱᱠᱟᱹ ᱤᱨᱩ᱾ ᱛᱟᱭᱚᱢ ᱫᱟᱠᱟᱭ ᱪᱚᱸᱫᱟ ᱠᱮᱜᱼᱟ᱾ ᱚᱠᱚᱭ ᱪᱚᱸᱫᱟ ᱠᱮᱫ ᱫᱟᱠᱟ ᱫᱚ? ᱤᱭᱟᱹ, ᱡᱷᱚᱬᱮ᱾ ᱚ, ᱟᱡ ᱫᱚ ᱱᱟᱦᱟᱜ ᱪᱟᱞᱟᱣ, ᱡᱷᱚᱬᱮ᱾ ᱟᱨ ᱢᱚᱬᱮ ᱫᱚ ᱱᱟᱦᱟᱜ ᱪᱟᱞᱟᱣᱮᱱᱟᱭ ᱡᱷᱩᱱᱠᱟᱹ ᱤᱨᱩ᱾ ᱡᱷᱚᱬᱮ ᱪᱮ ᱢᱚᱬᱮ ᱪᱟᱞᱟᱣᱮᱱᱟᱭ? ᱢᱚᱬᱮ ᱪᱟᱞᱟᱣᱮᱱᱟᱭ᱾ ᱮᱱᱠᱷᱟᱱ ᱡᱷᱚᱬᱮ ᱪᱚᱸᱫᱟ ᱟᱠᱟᱫ, ᱮᱱᱠᱷᱟᱱ ᱢᱤᱫ ᱯᱟᱹᱭᱞᱟᱹ ᱢᱤᱫ ᱥᱮᱨᱦᱟᱭ ᱞᱟᱹᱭ ᱟᱠᱟᱫ ᱫᱚ, ᱮᱱᱠᱷᱟᱱ ᱛᱟᱭᱚᱢ ᱫᱚ ᱩᱱᱤ ᱫᱚ ᱪᱟᱣᱞᱮ ᱵᱟᱝ ᱠᱷᱟᱸᱡᱚ ᱠᱟᱛᱮ ᱤᱭᱟᱹᱭ ᱠᱷᱟᱸᱡᱚ ᱠᱟᱜ, ᱯᱟᱹᱭᱞᱟᱹᱭ ᱠᱷᱟᱸᱡᱚ ᱠᱟᱜ ᱫᱟ᱾ ᱛᱟᱭᱚᱢ ᱯᱟᱹᱭᱞᱟᱹ ᱥᱩᱢᱩᱝ ᱜᱮ? ᱦᱳᱭ᱾ ᱟᱨ ᱯᱟᱹᱭᱞᱟᱹ ᱥᱮᱨᱟ, ᱥᱮᱨᱟ ᱵᱟᱭ ᱠᱷᱟᱸᱡᱚ ᱞᱮᱫᱼᱟ? ᱥᱮᱨᱦᱟ ᱵᱟᱝ, ᱥᱮᱨᱟ ᱯᱟᱹᱭᱞᱟᱹ ᱟᱨ ᱤᱭᱟᱹ᱾ ᱥᱮᱨᱟᱭ ᱠᱷᱟᱸᱡᱚ ᱠᱟᱜᱼᱟ ᱯᱟᱹᱭᱞᱟᱹ ᱦᱚᱸ? ᱟᱨ ᱯᱟᱹᱭᱞᱟᱹ ᱦᱚᱸ, ᱦᱳᱭ᱾ ᱮᱱᱠᱷᱟᱱ ᱛᱟᱭᱚᱢ ᱟᱡ ᱫᱟᱫᱟᱭ ᱢᱮᱱᱮᱫᱼᱟ, ᱯᱟᱞᱮ ᱱᱤᱛᱚᱜ ᱛᱮᱫᱚ ᱫᱟᱠᱟ ᱠᱚᱫᱚ ᱤᱥᱤᱱ ᱦᱩᱭ ᱠᱮᱜᱼᱟᱭ, ᱢᱮᱱᱮᱫᱼᱟ, ᱦᱟᱯᱮᱧ ᱪᱟᱞᱟᱣ ᱞᱮᱱ ᱜᱮ, ᱵᱟᱹᱥᱭᱟᱹᱢ ᱮᱱᱟ᱾ ᱛᱟᱭᱚᱢ ᱫᱚ ᱢᱮᱱᱮᱫᱼᱟ, ᱯᱟᱞᱮ ᱦᱟᱯᱮ ᱤᱥᱤᱱ ᱦᱩᱭ ᱠᱮᱜᱼᱟᱭ, ᱦᱟᱯᱮ ᱪᱟᱞᱟᱣ ᱞᱮᱱ ᱜᱮ᱾ ᱛᱟᱭᱚᱢ ᱫᱚ ᱦᱮᱡ ᱮᱱᱟᱭ, ᱛᱟᱭᱚᱢ ᱫᱚ ᱛᱤ ᱡᱟᱸᱜᱟ ᱠᱚ ᱟᱹᱨᱩᱵ ᱮᱱᱟ, ᱟᱫᱚ ᱫᱟᱠᱟ ᱱᱟᱦᱟᱜ ᱮ ᱞᱩᱭᱮᱜᱼᱟ᱾ ᱫᱟᱠᱟᱭ ᱞᱩᱭᱮᱫ ᱠᱷᱟᱱ ᱚᱸᱰᱮ ᱢᱟ ᱦᱟᱰ ᱦᱩᱰᱚᱜ ᱠᱟᱱ ᱫᱮ, ᱤᱭᱟᱹ ᱫᱚ ᱵᱟᱭ, ᱚᱱᱟ ᱯᱟᱹᱭᱞᱟᱹ ᱫᱟᱠᱟ ᱫᱚ ᱵᱟᱹᱱᱩᱜᱼᱟ᱾ ᱯᱟᱹᱭᱞᱟᱹ ᱢᱮᱱᱟᱜᱼᱟ, ᱥᱮᱬᱟ ᱯᱟᱹᱭᱞᱟᱹ, ᱠᱤᱞᱳ ᱯᱟᱹᱭᱞᱟᱹ ᱟᱨ ᱥᱮᱨᱟ᱾ ᱪᱮᱫ ᱭᱟ ᱡᱷᱚᱬᱮᱢ ᱪᱚᱸᱫᱟ ᱠᱮᱜᱼᱟ, ᱟᱢ ᱫᱚ ᱭᱟ ᱵᱟᱢ ᱜᱟᱱᱚᱜᱼᱟ, ᱢᱮᱛᱟᱭ ᱠᱟᱱᱟ᱾ ᱫᱟᱠᱟ ᱫᱚ ᱱᱟᱦᱟᱜ ᱵᱟᱹᱱᱩᱜᱼᱟ, ᱜᱷᱟᱱᱴᱟ ᱵᱟᱲᱟᱭᱮᱫ ᱨᱮᱦᱚᱸ᱾ ᱦᱳᱭ᱾ ᱯᱟᱹᱭᱞᱟᱹ ᱟᱨ ᱥᱮᱨᱟ ᱜᱮ ᱱᱟᱦᱟᱜ ᱢᱮᱱᱟᱜᱼᱟ᱾ ᱦᱳᱭ, ᱚᱱᱟ ᱠᱤᱞᱳ ᱯᱟᱹᱭᱞᱟᱹ ᱟᱨ ᱥᱮᱨᱟ ᱧᱟᱢ ᱠᱮᱜᱼᱟ᱾ ᱵᱟᱢ ᱜᱟᱱᱚᱜᱼᱟ, ᱵᱟᱢ ᱜᱟᱱᱚᱜᱼᱟ, ᱢᱮᱛᱟᱭ ᱠᱟᱱᱟ᱾ ᱩᱱᱤ ᱚᱱᱟ ᱨᱮᱸᱜᱮᱡ ᱴᱷᱤᱠ ᱠᱟᱫᱮ ᱫᱚ᱾ ᱦᱳᱭ, ᱨᱮᱸᱜᱮᱡ ᱴᱷᱤᱠ ᱟᱠᱟᱫᱮ᱾ ᱛᱟᱭᱚᱢ ᱚᱱᱠᱟᱛᱮ ᱢᱮᱛᱟᱭ ᱠᱟᱱᱟ, ᱫᱩ ᱦᱚᱸ ᱤᱧ ᱜᱮᱧ ᱤᱥᱤᱱ ᱵᱟᱲᱟᱭᱟ, ᱟᱢ ᱫᱚ ᱛᱟᱞᱟᱝ ᱪᱟᱞᱟᱜ ᱢᱮ, ᱦᱟᱱᱟ ᱵᱩᱨᱩ ᱞᱟᱛᱟᱨ ᱵᱟᱹᱫᱽ ᱥᱤ ᱢᱮ, ᱚᱱᱠᱟᱭ ᱠᱟᱱᱟ᱾ ᱚᱠᱚᱭ ᱢᱮᱛᱟᱭ ᱠᱟᱱᱟ? ᱩᱱᱤ ᱡᱷᱚᱬᱮ ᱱᱟᱦᱟᱜ ᱮ ᱢᱮᱱ ᱦᱚᱪᱚᱜ ᱠᱟᱱᱟ᱾ ᱦᱳᱭ, ᱱᱟᱦᱟᱜ ᱰᱟᱹᱝᱨᱤ ᱛᱟᱹᱠᱤᱱ ᱱᱟᱦᱟᱜ ᱢᱮᱱᱟᱜ ᱠᱤᱱ ᱫᱚ, ᱢᱤᱫᱴᱟᱹᱜ ᱜᱟᱹᱭ, ᱢᱤᱫᱴᱟᱹᱜ ᱰᱟᱝᱨᱟ᱾ ᱚ, ᱜᱟᱹᱭ ᱰᱟᱝᱨᱟ ᱠᱚ ᱤᱥᱤᱱ ᱥᱮᱫᱟᱭ ᱫᱚᱠᱚ, ᱦᱳᱭ, ᱥᱮᱫᱟᱭ ᱫᱚ ᱚᱱᱠᱟ ᱜᱮᱠᱚ ᱫᱚᱦᱚ ᱠᱚᱫᱚ, ᱚᱲᱟᱜ ᱨᱮᱠᱚ ᱦᱚᱯᱚᱱ ᱠᱟᱠᱚ ᱠᱷᱟᱱ᱾ ᱜᱟᱹᱭ ᱟᱨ ᱰᱟᱝᱨᱟ ᱠᱚ ᱡᱚᱲᱟᱣ ᱠᱤᱱᱟ ᱱᱟᱜ? ᱡᱚᱲᱟᱣ ᱠᱚᱣᱟ, ᱦᱳᱭ᱾ ᱮᱱᱠᱷᱟᱱ ᱡᱷᱚᱬᱮ ᱫᱚᱭ ᱤᱫᱤ ᱟᱠᱟᱫ ᱠᱤᱱᱟ᱾ ᱦᱳᱭ, ᱤᱫᱤᱭᱮᱫ ᱠᱤᱱᱟᱭ᱾ ᱚᱠᱟᱛᱮ ᱤᱫᱤᱭᱮᱫ ᱠᱤᱱᱟᱭ? ᱵᱩᱨᱩ ᱞᱟᱛᱟᱨ᱾ ᱮᱱᱠᱷᱟᱱ ᱢᱮᱛᱟᱭ ᱠᱟᱱᱟᱭ, "ᱵᱩᱰᱤᱭᱟᱹ ᱤᱫᱤ ᱛᱟᱨᱟᱭ ᱢᱮ," ᱢᱮᱛᱟᱭ ᱠᱟᱱᱟ᱾ "ᱡᱟᱦᱟᱸ ᱠᱚᱨᱮ ᱨᱮᱦᱮᱫ ᱠᱚᱢ ᱥᱤ ᱠᱷᱟᱱ, ᱨᱮᱦᱮᱫ ᱮ ᱥᱤᱭᱟ? ᱦᱳᱭ ᱱᱟᱜ, ᱵᱟᱡᱟᱜ ᱠᱷᱟᱱ, ᱨᱮᱦᱮᱫ ᱮ ᱡᱷᱟᱹᱞᱤᱜ ᱠᱷᱟᱱ᱾ ᱡᱷᱟᱹᱞᱤᱜ ᱠᱷᱟᱱ ᱢᱟᱜ ᱟᱹᱠᱤᱱ ᱢᱮ ᱱᱟᱦᱟᱜ᱾" ᱢᱚᱬᱮ ᱱᱟᱦᱟᱜ ᱢᱮᱛᱟᱭ ᱠᱟᱱᱟ᱾ ᱦᱳᱭ, ᱢᱚᱬᱮ ᱱᱟᱦᱟᱜ ᱮ ᱢᱮᱱᱟ᱾ ᱡᱷᱚᱬᱮ ᱢᱮᱱ ᱦᱚᱪᱚᱜ ᱠᱟᱱᱟ, ᱡᱷᱚᱬᱮ ᱱᱟᱦᱟᱜ ᱤᱫᱤᱭᱮᱫ ᱠᱤᱱᱟᱭ ᱰᱟᱹᱝᱨᱤ ᱫᱚ᱾ ᱛᱟᱭᱚᱢ ᱚᱲᱟᱜ ᱨᱮᱦᱚᱸ ᱵᱟᱭ ᱜᱟᱱᱮᱫ ᱫᱚ ᱤᱥᱤᱱ ᱵᱟᱲᱥᱟᱝ ᱦᱚᱸ᱾ ᱮᱱᱠᱷᱟᱱ ᱤᱭᱟᱹᱭ ᱤᱫᱤ ᱠᱟᱫ ᱫᱮᱭᱟ᱾ ᱦᱳᱭ, ᱵᱟᱹᱫᱽ ᱱᱟᱦᱟᱜ ᱮ ᱵᱷᱮᱡᱟ ᱠᱟᱫ ᱫᱮ, ᱛᱟᱭᱚᱢ ᱪᱟᱞᱟᱣᱮᱱᱟ᱾ ᱥᱤᱭᱳᱜ᱾ ᱦᱳᱭ᱾ ᱛᱟᱭᱚᱢ ᱫᱚ ᱤᱭᱟᱹ ᱡᱷᱟᱹᱞᱤᱭᱮᱱᱟ᱾ ᱪᱮᱫ ᱨᱮ ᱡᱷᱟᱹᱞᱤᱭᱮᱱᱟ? ᱨᱮᱦᱮᱫ ᱨᱮ᱾ ᱤᱭᱟᱹ ᱱᱟᱦᱟᱜ ᱱᱟᱦᱮᱞ᱾ ᱡᱷᱟᱹᱞᱤᱭᱮᱱ ᱠᱷᱟᱱ ᱩᱱᱤ ᱫᱚ ᱤᱭᱟᱹ, ᱚᱱᱟ ᱨᱮᱦᱮᱫ ᱵᱟᱝ ᱢᱟᱜ ᱠᱟᱛᱮ ᱰᱟᱝᱨᱟ ᱫᱚ ᱛᱟᱭ ᱢᱟᱜ ᱠᱟᱫ ᱫᱮᱭᱟ᱾ ᱪᱤᱠᱟ? ᱛᱟᱞᱟ ᱰᱟᱸᱰᱟ ᱨᱮᱫᱚ᱾ ᱰᱟᱸᱰᱟ ᱢᱟᱜ ᱠᱮᱫᱮᱭᱟ? ᱦᱳᱭ᱾ ᱪᱮᱫ ᱞᱟᱹᱜᱤᱫ? ᱟᱫᱚ ᱚᱱᱟ ᱨᱮᱦᱮᱫ ᱮ ᱢᱟᱜᱮᱜᱼᱟᱭ ᱢᱚᱱᱮ ᱫᱚ ᱱᱟᱦᱟᱜ᱾ ᱨᱮᱦᱮᱫ ᱫᱚ ᱵᱟᱭ ᱢᱟᱜ ᱞᱮᱜᱼᱟ, ᱰᱟᱹᱝᱨᱤ ᱢᱟᱜ ᱠᱟᱫ ᱫᱮᱭᱟ᱾ ᱛᱟᱭᱚᱢ ᱰᱟᱹᱝᱨᱤ ᱢᱟᱜ ᱠᱮᱫᱮ ᱠᱷᱟᱱ ᱢᱟᱭ ᱜᱚᱡ ᱠᱮᱫᱮᱭᱟ᱾ ᱮᱱᱠᱷᱟᱱ ᱜᱚᱡ ᱩᱛᱟᱹᱨ? ᱦᱳᱭ, ᱜᱚᱡ ᱩᱛᱟᱹᱨ ᱮᱱᱟᱭ᱾ ᱛᱟᱭᱚᱢ ᱫᱚ ᱤᱭᱟᱹ ᱢᱚᱬᱮ ᱫᱚ ᱫᱟᱠᱟ ᱤᱫᱤ ᱠᱟᱛᱮᱱᱮ ᱪᱟᱞᱟᱣ ᱮᱱᱟ᱾ ᱛᱟᱭᱚᱢ ᱧᱮᱞᱮ ᱠᱟᱱᱟᱭ ᱫᱚ ᱢᱤᱫᱴᱮᱡ ᱰᱟᱹᱝᱨᱤ ᱫᱚᱭ ᱜᱚᱡ ᱟᱠᱟᱫᱮ᱾ "ᱪᱮᱫ ᱭᱟᱢ ᱪᱤᱠᱟ ᱠᱮᱜᱼᱟ?" ᱢᱮᱛᱟᱭ ᱠᱟᱱᱟᱭ᱾ "ᱟᱢ ᱫᱚ ᱵᱟᱢ ᱜᱟᱱᱚᱜᱼᱟ," ᱢᱮᱛᱟᱭ ᱠᱟᱱᱟ᱾ ᱮᱱᱠᱷᱟᱱ ᱟᱢ ᱜᱮ ᱫᱟᱫᱟ ᱢᱮᱱ ᱟᱠᱟᱫ ᱫᱤᱧ ᱫᱚ ᱢᱟᱜ ᱟᱹᱠᱤᱱ ᱢᱮ᱾ ᱚᱱᱟᱛᱤᱧ ᱢᱟᱜ ᱠᱮᱫᱮᱭᱟ ᱢᱮᱱᱮᱫ᱾ ᱟᱨ ᱢᱟᱜ ᱫᱮᱭᱟ ᱰᱟᱹᱝᱨᱤ ᱢᱟᱜ ᱫᱚ ᱵᱟᱹᱧ ᱢᱮᱱ ᱟᱠᱟᱫ ᱢᱮ ᱫᱚ, ᱨᱮᱦᱮᱫ ᱢᱟᱜ ᱤᱧ ᱢᱮᱱ ᱟᱠᱟᱫ ᱢᱮ᱾ ᱛᱟᱭᱚᱢ ᱚᱱᱠᱟᱛᱮ, ᱦᱳᱭ ᱱᱟᱦᱟᱜ ᱦᱮᱡ ᱨᱩᱣᱟᱹᱲ ᱮᱱᱟ ᱠᱤᱱ ᱚᱲᱟᱜ, ᱢᱤᱫᱴᱮᱡ ᱰᱟᱹᱝᱨᱤ ᱟᱹᱜᱩ ᱠᱟᱛᱮ᱾ ᱟᱨ ᱦᱟᱱᱮ ᱰᱟᱹᱝᱨᱤ ᱫᱚ ᱪᱤᱠᱟ ᱠᱮᱫᱟ? ᱜᱤᱰᱤ ᱠᱟᱫᱮᱭᱟ ᱠᱤᱱ? ᱛᱚᱯᱟ ᱠᱟᱜ ᱫᱮᱭᱟ ᱠᱤᱱ ᱛᱟᱭᱚᱢ ᱫᱚ ᱩᱱᱤ ᱫᱚ᱾ ᱟᱪᱪᱷᱟ, ᱴᱷᱤᱠ ᱜᱮᱭᱟ᱾ ᱛᱚᱯᱟ ᱠᱟᱜ ᱫᱮ ᱠᱷᱟᱱ ᱠᱤᱱ ᱛᱟᱭᱚᱢ ᱫᱚ ᱩᱱᱤ ᱠᱤᱱ ᱟᱹᱜᱩ ᱠᱮᱫᱮᱭᱟ, ᱜᱟᱹᱭ ᱰᱟᱹᱝᱨᱤ ᱱᱟᱦᱟᱜ ᱛᱟᱭᱚᱢ ᱫᱚ ᱥᱟᱨᱮᱡ ᱮᱱᱟ, ᱟᱹᱜᱩ ᱠᱮᱫᱮᱭᱟ ᱠᱤᱱ᱾ ᱛᱟᱭᱚᱢ ᱟᱹᱰᱤ ᱫᱤᱱ ᱦᱩᱭᱱᱟ, ᱮᱱᱠᱷᱟᱱ ᱤᱭᱟᱹ ᱢᱟ ᱡᱷᱚᱲᱮ ᱢᱟ ᱰᱷᱮᱨ ᱜᱮ ᱠᱚᱠᱞᱚ ᱠᱟᱱ ᱫᱚᱭ᱾ ᱮᱱᱠᱷᱟᱱ ᱟᱹᱲᱤᱥ ᱪᱟᱵᱟᱭᱮᱱᱟ ᱢᱚᱬᱮ ᱫᱚ ᱵᱩᱡᱷᱟᱹᱣ ᱵᱩᱡᱷᱟᱹᱣ ᱛᱮ᱾ ᱵᱟᱝ ᱢᱮᱱᱟ, ᱱᱩᱭ ᱥᱟᱞᱟᱜ ᱫᱚ ᱵᱟᱭ ᱜᱟᱱᱚᱜᱼᱟ, ᱢᱮᱱᱟ, ᱵᱷᱤᱱᱟᱹ ᱜᱤᱰᱤ ᱠᱟᱹᱧ ᱵᱟᱠᱷᱟᱡ ᱵᱟᱭ ᱜᱟᱱᱚᱜᱼᱟ᱾ ᱡᱮ ᱡᱟᱦᱟᱸ ᱛᱮᱞᱤᱧ ᱟᱹᱥᱩᱞᱚᱜᱼᱟ, ᱢᱮᱱᱮᱫᱼᱟ᱾ ᱮᱱᱠᱷᱟᱱ ᱡᱚᱲᱮ ᱢᱮᱱᱮᱫᱼᱟ, ᱦᱳᱭ, ᱮᱱᱠᱷᱟᱱ ᱟᱹᱛᱩ ᱦᱚᱲ ᱠᱚᱠᱤᱱ ᱡᱟᱣᱨᱟ ᱠᱮᱫ ᱠᱚᱣᱟ ᱢᱤᱫ ᱫᱤᱱ ᱫᱚ᱾ ᱢᱤᱫ ᱫᱤᱱ ᱫᱚ ᱟᱹᱛᱩ ᱦᱚᱲ ᱠᱚᱠᱤᱱ ᱡᱟᱣᱨᱟ ᱠᱮᱫ ᱠᱚᱣᱟ᱾ ᱮᱱᱠᱷᱟᱱ ᱛᱟᱭᱚᱢ ᱫᱚᱠᱤᱱ ᱢᱮᱱᱮᱫᱼᱟ, "ᱟᱹᱞᱤᱧ ᱫᱚᱞᱤᱧ ᱵᱷᱤᱱᱟᱹᱜᱼᱟ᱾" ᱚᱦᱚ᱾ ᱮᱱᱠᱷᱟᱱ ᱵᱷᱤᱱᱟᱹᱜ ᱟᱹᱞᱤᱧ ᱠᱤᱱ ᱢᱮᱱᱮᱫ ᱠᱷᱟᱱ ᱛᱟᱭᱚᱢ ᱵᱚᱦᱚᱜ ᱫᱚ ᱟᱹᱣᱨᱤ ᱠᱤᱱ ᱵᱷᱤᱱᱟᱹᱜᱼᱟ? ᱦᱳᱭ, ᱰᱟᱺᱜᱩᱣᱟᱹ ᱛᱮᱠᱤᱱ ᱵᱷᱤᱱᱟᱹᱭᱮᱱᱟ᱾ ᱦᱳᱭ, ᱱᱟᱦᱟᱜ ᱵᱷᱤᱱᱟᱹᱜ ᱠᱟᱱᱟ᱾ ᱮᱱᱠᱷᱟᱱ ᱡᱮᱛᱮᱭᱟᱜ ᱠᱤᱱ ᱦᱟᱹᱴᱤᱧ ᱠᱮᱜᱼᱟ, ᱚᱲᱟᱜ ᱫᱩᱣᱟᱹᱨ, ᱵᱟᱹᱴᱤ ᱞᱚᱴᱟ, ᱡᱟᱦᱟᱸ ᱛᱟᱦᱮᱸ ᱠᱟᱱ ᱡᱮᱛᱮᱭᱟᱜ ᱠᱤᱱ᱾ ᱠᱷᱟᱱ ᱢᱤᱫᱴᱮᱡ ᱜᱮ ᱰᱟᱹᱝᱨᱤ ᱢᱟ ᱛᱟᱹᱠᱤᱱ ᱥᱟᱨᱮᱡ ᱮᱱᱟ᱾ ᱛᱟᱭᱚᱢ ᱫᱚ ᱩᱱᱤ ᱫᱚ ᱪᱤᱠᱟᱹᱭᱮᱭᱟᱞᱟᱝ? ᱠᱷᱟᱱ ᱱᱩᱭ ᱦᱚᱸᱞᱟᱝ ᱦᱟᱹᱴᱤᱧᱮᱭᱟ᱾ ᱰᱟᱹᱝᱨᱤ ᱠᱤᱱ ᱦᱟᱹᱴᱤᱧᱮᱭᱟ? ᱦᱳᱭ, ᱰᱟᱹᱝᱨᱤ ᱟᱨᱦᱚᱸ ᱠᱤᱱ ᱦᱟᱹᱴᱤᱧᱮ ᱠᱟᱱᱟ᱾ ᱪᱮᱫ ᱠᱤᱱ ᱦᱟᱹᱴᱤᱧᱟ ᱩᱱᱤ ᱫᱚ? ᱩᱱᱠᱤᱱ ᱠᱤᱱ ᱦᱟᱹᱴᱤᱧ ᱠᱮᱫᱮᱭᱟ ᱚᱱᱠᱟ ᱜᱮ᱾ ᱢᱚᱬᱮ ᱢᱮᱱᱮᱜᱼᱟᱭ, ᱦᱳᱭᱛᱳ ᱱᱩᱭ ᱦᱚᱸᱞᱟᱝ ᱦᱟᱹᱴᱤᱧᱟ᱾ ᱠᱷᱟᱱ ᱪᱮᱫ ᱞᱮᱠᱟᱢ ᱦᱟᱹᱴᱤᱧᱟ? ᱜᱚᱡ ᱢᱟ ᱵᱟᱢ ᱜᱚᱡᱮᱭᱟ, ᱩᱱᱤ ᱢᱟ ᱜᱩᱡᱩᱜ ᱠᱷᱟᱱ ᱢᱟ ᱵᱟᱭ ᱜᱟᱱᱚᱜᱼᱟ᱾ ᱦᱳᱭ᱾ ᱮᱱᱠᱷᱟᱱ ᱜᱚᱴᱟ ᱛᱮᱜᱮ ᱱᱟᱦᱟᱜ ᱠᱤᱱ ᱦᱟᱹᱴᱤᱧᱮ ᱠᱟᱱᱟ᱾ ᱢᱤᱫ ᱯᱟᱥᱴᱟ ᱫᱚ ᱢᱤᱫ ᱦᱚᱲ ᱫᱚ ᱰᱟᱸᱰᱟ ᱥᱮᱫ, ᱦᱚᱸ᱾ ᱰᱟᱸᱰᱟ ᱠᱷᱚᱱ ᱱᱟᱛᱮ ᱯᱟᱹᱪᱷᱞᱟᱹ᱾ ᱪᱩᱯᱤ ᱥᱮᱫ? ᱦᱳᱭ, ᱪᱩᱯᱤ ᱥᱮᱫ, ᱟᱨ ᱢᱤᱫ ᱦᱚᱲ ᱫᱚ ᱱᱟᱛᱮ ᱢᱚᱪᱟ ᱥᱮᱫ᱾ ᱚᱦᱚ᱾ ᱚᱱᱠᱟ ᱠᱤᱱ ᱦᱟᱹᱴᱤᱧᱮ ᱠᱟᱱᱟ᱾ ᱟᱪᱪᱷᱟ᱾ ᱮᱱᱠᱷᱟᱱ ᱡᱷᱚᱬᱮ ᱫᱚ ᱠᱚᱠᱞᱚ ᱜᱮᱫᱚᱭ᱾ ᱮᱱᱠᱷᱟᱱ ᱩᱱᱤ ᱫᱚ ᱢᱟᱲᱟᱝ ᱥᱮᱫ ᱮ ᱦᱟᱛᱟᱣ ᱠᱮᱫᱮᱭᱟ᱾ ᱵᱟᱝ, ᱢᱚᱬᱮ ᱠᱚ ᱠᱩᱞᱤ ᱠᱮᱫᱮᱭᱟ, ᱢᱚᱬᱮ ᱦᱚᱲ ᱱᱟᱦᱟᱜ᱾ ᱦᱳᱭ᱾ ᱟᱢ ᱫᱚ ᱚᱠᱟ ᱯᱟᱥᱴᱟᱢ ᱦᱟᱛᱟᱣᱮᱭᱟ? ᱮᱱᱠᱷᱟᱱ ᱩᱱᱤ ᱢᱮᱱᱮᱫᱼᱟ, ᱤᱧ ᱫᱚ ᱪᱩᱯᱤ ᱯᱟᱥᱴᱟᱧ ᱦᱟᱛᱟᱣᱮᱭᱟ᱾ ᱮᱱᱠᱷᱟᱱ ᱩᱱᱤ ᱢᱚᱬᱮ ᱫᱚ ᱪᱩᱯᱤ ᱯᱟᱦᱴᱟ? ᱦᱳᱭ, ᱦᱮᱸ᱾ ᱩᱱᱤ ᱩᱭᱦᱟᱹᱨᱮᱜᱼᱟ, ᱪᱩᱯᱤ ᱥᱮᱫ ᱤᱧ ᱦᱟᱛᱟᱣ ᱠᱷᱟᱱ ᱛᱚᱣᱟ ᱦᱚᱸ ᱦᱩᱭᱩᱜᱼᱟ ᱟᱨ ᱢᱤᱫ ᱫᱤᱱ ᱦᱚᱸ ᱦᱚᱯᱚᱱ ᱦᱚᱸᱭ ᱦᱚᱯᱚᱱ ᱠᱚᱣᱟ᱾ ᱦᱮᱸ ᱪᱮ? ᱦᱮᱸ᱾ ᱟᱨ ᱱᱟᱹᱭ ᱡᱷᱚᱬᱮ ᱢᱟᱱᱮ ᱠᱚᱠᱞᱚ ᱫᱷᱟᱨᱟ ᱜᱮ, ᱮᱱᱠᱷᱟᱡ ᱡᱮ ᱢᱮᱱᱟ ᱢᱟᱲᱟᱝ ᱥᱮᱫ ᱤᱧ ᱦᱟᱛᱟᱣ, ᱦᱮᱸ᱾ ᱢᱟᱲᱟᱝ ᱥᱮᱫ ᱱᱟᱦᱟᱜ ᱮ ᱢᱚᱴᱟᱜᱼᱟ᱾ ᱦᱮᱸ᱾ ᱟᱨ ᱪᱮᱫ ᱠᱚ ᱮᱢ ᱦᱩᱭᱩᱜᱼᱟ, ᱚᱱᱟ ᱢᱟ ᱵᱟᱭ ᱩᱭᱦᱟᱹᱨ ᱡᱚᱝ ᱠᱟᱱᱟ᱾ ᱛᱟᱭᱚᱢ ᱚᱱᱠᱟ ᱛᱮᱠᱤᱱ ᱵᱷᱤᱱᱟᱹ ᱠᱤᱱᱟ, ᱦᱟᱹᱴᱤᱧᱟᱫ ᱠᱤᱱᱟ ᱠᱚ᱾ ᱛᱟᱭᱚᱢ ᱫᱤᱱ ᱜᱮ ᱤᱭᱟᱹ ᱫᱚ, ᱡᱷᱚᱬᱮ ᱫᱚ ᱜᱷᱟᱥ ᱤᱨ ᱟᱹᱜᱩᱣᱟᱭᱟ ᱟᱨᱮ ᱮᱢᱟᱭᱟ, ᱦᱮᱸ ᱪᱮ᱾ ᱮᱢᱟᱭᱟᱭ ᱟᱨ ᱦᱳᱭ, ᱡᱮᱛᱮᱭᱟᱜ ᱮᱢᱟᱭᱟᱭ᱾ ᱮᱱᱠᱷᱟᱱ ᱢᱟ ᱢᱤᱫ ᱫᱤᱱ ᱫᱚ ᱩᱱᱤ ᱤᱭᱟᱹ ᱫᱚᱭ ᱦᱚᱯᱚᱱ ᱠᱮᱫᱮᱭᱟ, ᱜᱟᱹᱭ ᱫᱚ᱾ ᱦᱚᱯᱚᱱ ᱠᱮᱫᱮ ᱠᱷᱟᱡ ᱩᱱᱤ ᱡᱷᱚᱬᱮ ᱯᱟᱲᱟᱣᱮᱱᱟᱭ ᱪᱩᱯᱤ ᱥᱮᱫ, ᱪᱤᱠᱟᱹᱛᱮ ᱟᱡ ᱮ ᱦᱟᱛᱟᱣ ᱟᱠᱟᱫ ᱫᱮ ᱫᱚ᱾ ᱡᱷᱚᱬᱮ ᱢᱟ ᱵᱚᱦᱚᱜ ᱥᱮᱫ ᱨᱮ ᱢᱮᱱᱮᱫᱼᱟ᱾ ᱵᱟᱝ, ᱡᱷᱚᱬᱮᱧ ᱢᱮᱱᱟ, ᱢᱚᱬᱮ, ᱦᱤᱲᱤᱧ ᱠᱮᱜ ᱚᱸᱰᱮ᱾ ᱦᱚᱸ᱾ ᱢᱚᱬᱮ ᱱᱟᱦᱟᱜ ᱦᱟᱛᱟᱣ ᱠᱮᱫᱮᱭᱟ, ᱦᱚᱯᱚᱱ ᱠᱮᱫᱮᱭᱟᱭ, ᱮᱱᱠᱷᱟᱱ ᱦᱚᱯᱚᱱᱮ ᱦᱟᱛᱟᱣ ᱠᱮᱫᱮᱭᱟ᱾ ᱢᱚᱬᱮ ᱫᱚ? ᱦᱳᱭ, ᱢᱚᱬᱮ ᱱᱟᱦᱟᱜ᱾ ᱮᱱᱠᱷᱟᱱ ᱟᱨ ᱡᱷᱚᱬᱮ ᱫᱚ? ᱟᱨ ᱡᱷᱚᱬᱮ ᱫᱚ ᱱᱟᱦᱟᱜ ᱛᱟᱭᱚᱢ ᱫᱚ ᱩᱱᱤ ᱫᱚ ᱪᱮᱫ, ᱩᱱᱤ ᱫᱚ ᱮᱢ ᱜᱮ ᱜᱟᱱᱚᱜ ᱠᱟᱱᱟ, ᱵᱚᱦᱚᱜ ᱥᱮᱫ ᱜᱮ ᱛᱚ᱾ ᱢᱟᱱᱮ ᱡᱷᱚᱬᱮ ᱠᱷᱟᱣᱟᱭ ᱠᱟᱱᱟ ᱟᱨ ᱛᱟᱭᱚᱢ ᱚᱱᱠᱟᱛᱮ ᱯᱩᱨᱟᱹ ᱛᱚᱣᱟᱭᱟᱭ, ᱛᱚᱣᱟ ᱠᱚ ᱫᱩᱦᱟᱹᱣᱟᱭ, ᱟᱹᱠᱷᱨᱤᱧᱟᱭ, ᱧᱩᱭᱟᱭ, ᱚᱱᱠᱟ ᱠᱟᱛᱷᱟ᱾ ᱟᱡ ᱜᱮ ᱮᱠᱞᱟ ᱜᱮ᱾ ᱮᱱᱠᱷᱟᱱ ᱢᱚᱬᱮ ᱫᱚ ᱯᱩᱨᱟᱹ ᱡᱚᱢ ᱡᱚᱢ ᱠᱟᱱᱟ᱾ ᱦᱳᱭ, ᱟᱨ ᱡᱷᱚᱬᱮ ᱢᱟ ᱛᱟᱭᱚᱢ ᱵᱟᱭ ᱯᱟᱲᱟᱜ ᱠᱟᱱ᱾ ᱩᱱᱤ ᱫᱚ ᱜᱷᱟᱥ ᱮᱢ ᱜᱮ ᱜᱟᱱᱚᱜ᱾ ᱦᱳᱭ, ᱜᱷᱟᱥ ᱮᱢ ᱜᱮ ᱜᱟᱱᱚᱜ᱾ ᱢᱤᱫ ᱫᱤᱱ ᱫᱚ, ᱦᱳᱭ ᱱᱟ, ᱟᱨ ᱜᱩᱯᱤ ᱦᱩᱭᱟᱭ ᱠᱟᱱᱟ ᱡᱷᱚᱬᱮ ᱜᱮ᱾ ᱮᱱᱠᱷᱟᱱ ᱛᱟᱭᱚᱢ ᱫᱚ ᱢᱤᱫ ᱫᱤᱱ ᱫᱚ ᱨᱟᱹᱜᱤᱭᱮᱱᱟᱭ, ᱜᱩᱯᱤ ᱤᱫᱤ ᱞᱮᱫᱮᱭᱟᱭ᱾ ᱜᱩᱯᱤ ᱱᱟᱦᱟᱜ ᱡᱷᱚᱬᱮ ᱤᱫᱤᱭᱟᱭ᱾ ᱢᱤᱫ ᱫᱤᱱ ᱫᱚ ᱨᱟᱹᱜᱤᱭᱮᱱᱟᱭ, ᱛᱟᱭᱚᱢ ᱫᱚ ᱚᱸᱰᱮ ᱜᱮ ᱢᱟᱜ ᱜᱚᱡ ᱠᱟᱫᱮᱭᱟᱭ᱾ ᱡᱷᱚᱬᱮ ᱢᱟᱜ ᱜᱚᱡ ᱠᱮᱫᱮᱭᱟᱭ? ᱦᱳᱭ, ᱟᱨᱦᱚᱸ, ᱦᱳᱭ, ᱜᱟᱹᱭ ᱜᱮ᱾ ᱪᱮᱫ ᱞᱟᱹᱜᱤᱫ ᱮ ᱢᱟᱜ ᱜᱚᱡ ᱠᱮᱫᱮᱭᱟ? ᱨᱟᱹᱜᱤ ᱛᱮ ᱢᱮᱱᱮᱫᱼᱟ, ᱤᱧᱤᱧ ᱜᱩᱯᱤᱭᱮᱭᱟ, ᱤᱧᱤᱧ ᱮᱢᱟᱭᱟ ᱟᱨ ᱦᱟᱹᱱᱤ ᱦᱟᱛᱟᱣ ᱡᱚᱝ ᱠᱟᱱᱟᱭ ᱡᱮᱛᱮᱭᱟ᱾ ᱮᱱᱠᱷᱟᱱ ᱜᱚᱡ ᱠᱮᱫᱮᱭᱟᱭ᱾ ᱮᱱᱠᱷᱟᱱ ᱢᱚᱬᱮ ᱫᱚ ᱟᱨᱦᱚᱸᱭ ᱧᱮᱞ ᱠᱮᱫᱮᱭᱟ, ᱜᱚᱡ ᱠᱮᱫᱮᱭᱟᱭ᱾ ᱛᱚᱵᱮ ᱟᱹᱛᱩ ᱦᱚᱲ ᱠᱚ ᱦᱚᱦᱚᱣᱟᱫ ᱠᱚᱣᱟ᱾ ᱟᱹᱛᱩ ᱦᱚᱲ ᱠᱚ ᱦᱚᱦᱚᱣᱟᱫ ᱠᱚᱣᱟ᱾ ᱟᱨᱮ ᱢᱮᱱᱮᱫᱼᱟ, ᱫᱮᱞᱟ ᱵᱚ ᱫᱟᱞᱮᱭᱟ, ᱠᱩᱫᱟᱹᱭᱟ᱾ ᱚᱠᱚᱭ ᱠᱚ ᱫᱟᱞᱮᱭᱟ ᱱᱟᱦᱟᱜ? ᱩᱱᱤ ᱤᱭᱟᱹ ᱠᱮ, ᱡᱷᱚᱬᱮ ᱠᱮ, ᱜᱚᱡ ᱟᱠᱟᱫ ᱫᱚ ᱰᱟᱹᱝᱨᱤ᱾ ᱮᱱᱠᱷᱟᱱ ᱛᱟᱭᱚᱢ ᱫᱚ ᱠᱩᱫᱟᱹᱭ ᱠᱟᱱᱟ ᱠᱚ᱾ ᱮᱱᱠᱷᱟᱱ ᱩᱱᱤ ᱫᱚ ᱫᱟᱹᱲ ᱠᱮᱜᱼᱟᱭ᱾ ᱚᱱᱟ ᱰᱟᱹᱝᱨᱤ ᱞᱟᱡ ᱫᱚ ᱤᱭᱟᱹ ᱛᱟᱨᱟ ᱠᱮᱜᱼᱟᱭ, ᱥᱟᱦᱟᱵ ᱛᱟᱨᱟ ᱠᱮᱜᱼᱟᱭ᱾ ᱢᱟᱜ ᱜᱚᱡ ᱟᱠᱟᱫ ᱫᱚ ᱞᱟᱡ ᱠᱚᱭ ᱚᱰᱚᱠ ᱟᱠᱟᱫ ᱫᱚ ᱛᱟᱭ᱾ ᱥᱟᱦᱟᱵ ᱛᱟᱨᱟ ᱠᱮᱜᱼᱟᱭ, ᱠᱩᱫᱟᱹᱣ ᱠᱮᱫᱮᱭᱟ ᱠᱚ᱾ ᱢᱤᱫᱴᱟᱝ ᱢᱚᱜᱽᱨᱟ ᱵᱷᱩᱜᱟᱹᱜ ᱞᱮᱠᱟᱱᱟᱜ ᱨᱮ ᱵᱚᱞᱚᱭᱮᱱᱟ᱾ ᱢᱟᱱᱮ ᱠᱩᱫᱟᱹᱣ ᱠᱩᱫᱟᱹᱣ ᱛᱮᱠᱚ ᱠᱩᱫᱟᱹᱣ ᱠᱷᱟᱹᱲ ᱠᱮᱫᱟ, ᱠᱩᱫᱟᱹᱣ ᱟᱫ ᱠᱟᱫ ᱫᱮᱭᱟ ᱠᱚ, ᱦᱳᱭ᱾ ᱛᱟᱭᱚᱢ ᱩᱱᱠᱩ ᱪᱮᱫ ᱠᱚ ᱢᱮᱱᱟ, ᱱᱩᱭ ᱫᱚ ᱪᱤᱠᱟᱹᱭ ᱚᱰᱚᱠᱚᱜᱼᱟ, ᱪᱚᱞᱚ ᱵᱚ ᱦᱚᱴᱚᱨᱮ᱾ ᱮᱱᱠᱷᱟᱱ ᱟᱹᱰᱤ ᱢᱟᱨᱟᱝ ᱢᱟᱫ ᱴᱷᱮᱸᱜᱟ ᱠᱚ ᱧᱟᱢ ᱟᱠᱟᱫᱼᱟ᱾ ᱰᱟᱝ ᱱᱟᱦᱟᱜ ᱦᱚᱴᱚᱨ ᱞᱟᱹᱜᱤᱫ ᱛᱮ, ᱦᱳᱭ, ᱢᱟᱫ ᱰᱟᱝ, ᱦᱳᱭ᱾ ᱛᱟᱭᱚᱢ ᱢᱟᱫ ᱰᱟᱝ ᱠᱚ ᱧᱟᱢ ᱟᱠᱟᱫ ᱠᱷᱟᱱ, ᱛᱟᱭᱚᱢ ᱦᱚᱴᱚᱨ ᱠᱚ ᱦᱚᱴᱚᱨ ᱠᱮᱫᱮᱭᱟ, ᱦᱚᱴᱚᱨ ᱠᱚ ᱦᱚᱴᱚᱨ ᱠᱮᱫᱮᱭᱟ᱾ ᱮᱱᱠᱷᱟᱱ ᱚᱱᱟ ᱰᱟᱹᱝᱨᱤ ᱞᱟᱡ ᱮ ᱠᱷᱟᱹᱲ ᱛᱟᱨᱟ ᱟᱠᱟᱫ ᱫᱚ, ᱚᱱᱟ ᱤᱭᱟᱹ ᱫᱚ ᱚᱱᱟ ᱢᱟᱫ ᱰᱟᱝ ᱨᱮ ᱤᱭᱟᱹ ᱠᱟᱜ ᱫᱟᱭ, ᱵᱮᱫᱷᱟᱣ ᱠᱟᱜ ᱫᱟᱭ᱾ ᱚᱱᱟ ᱤᱭᱟᱹ ᱢᱟ ᱚᱰᱚᱠ ᱠᱮᱜᱼᱟ ᱠᱚ, ᱚᱱᱟ ᱰᱟᱝ ᱢᱟ᱾ ᱦᱚᱸ, ᱱᱤᱛᱚᱜ ᱫᱚᱵᱚ ᱜᱚᱡ ᱠᱟᱜ ᱫᱮᱭᱟ, ᱱᱤᱛᱚᱜ ᱫᱚᱵᱚ ᱜᱚᱡ ᱠᱮᱫᱮᱭᱟ, ᱢᱮᱱᱮᱜᱼᱟ ᱠᱚ᱾ ᱛᱟᱭᱚᱢ ᱜᱚᱡ ᱠᱮᱫᱮᱭᱟ ᱵᱚ, ᱮᱱᱠᱷᱟᱱ ᱱᱤᱛᱚᱜ ᱫᱚᱠᱚ ᱨᱩᱣᱟᱹᱲᱟ ᱛᱟᱭᱚᱢ ᱫᱚ᱾ ᱢᱟᱱᱮ ᱡᱟᱦᱟᱸ ᱠᱚᱠᱚ ᱢᱮᱱᱟ, ᱡᱷᱚᱬᱮ ᱫᱚᱵᱚ ᱦᱚᱴᱚᱨ ᱜᱚᱡ ᱠᱟᱫᱮᱭᱟ᱾ ᱦᱚᱴᱚᱨ ᱜᱚᱡ ᱠᱟᱫ ᱫᱮᱭᱟ᱾ ᱞᱟᱡ ᱠᱚᱛᱮ ᱚᱰᱚᱠ ᱮᱱ ᱫᱚ᱾ ᱦᱳᱭ, ᱞᱟᱡ ᱛᱟᱭ ᱚᱰᱚᱠ ᱮᱱ ᱫᱚ᱾ ᱛᱟᱭᱚᱢ ᱫᱚ ᱦᱚᱴᱚᱨ ᱜᱚᱡ ᱠᱟᱫ ᱫᱮᱭᱟ ᱵᱚ, ᱚᱱᱠᱟ ᱠᱚ ᱩᱭᱦᱟᱹᱨ ᱠᱮᱫ ᱛᱮᱠᱚ ᱦᱮᱡ ᱮᱱᱟ᱾ ᱛᱟᱭᱚᱢ ᱫᱚ ᱚᱱᱟ ᱪᱮᱫ ᱠᱚ ᱢᱮᱱᱟ, ᱤᱭᱟᱹ ᱠᱮᱫᱮᱭᱟ ᱠᱚ, ᱵᱷᱟᱸᱰᱟᱱᱮ ᱠᱟᱱᱟ ᱠᱚ, ᱜᱚᱡ ᱮᱱ ᱫᱚ ᱱᱟᱦᱟᱜ ᱮ᱾ ᱮᱱᱠᱷᱟᱱ ᱟᱠᱚ ᱵᱷᱟᱸᱰᱟᱱᱮ ᱠᱟᱱᱟ᱾ ᱵᱷᱟᱸᱰᱟᱱᱮ ᱠᱟᱱ ᱠᱷᱟᱱ ᱫᱚ ᱩᱱᱤ ᱡᱷᱚᱲᱮ ᱢᱟ ᱵᱟᱭ ᱜᱚᱡ ᱟᱠᱟᱱ ᱫᱚ, ᱚᱱᱟ ᱰᱟᱹᱝᱨᱤ ᱞᱟᱡ ᱜᱮᱥᱮ ᱤᱭᱟᱹ ᱟᱫ ᱠᱚᱣᱟ, ᱞᱟᱴᱷᱟ ᱟᱫ ᱠᱚᱣᱟ᱾ ᱮᱱᱠᱷᱟᱱ ᱫᱚ ᱵᱷᱟᱸᱰᱟᱱᱮ ᱞᱟᱹᱜᱤᱫ ᱟᱠᱟᱱ ᱠᱷᱟᱱ ᱚᱱᱟ ᱠᱚ ᱟᱸᱡᱚᱢ ᱴᱷᱤᱠ ᱟᱠᱟᱫᱼᱟᱭ᱾ ᱟᱨ ᱟᱡ ᱫᱚ ᱩᱱᱠᱩ ᱠᱚᱫᱚ ᱦᱟᱱᱮ ᱤᱭᱟᱹ ᱠᱚ ᱪᱟᱞᱟᱣ ᱟᱠᱟᱱ, ᱩᱢᱩᱜ ᱠᱚᱠᱚ ᱥᱮᱱ ᱟᱠᱟᱱᱟ᱾ ᱩᱱ ᱡᱚᱦᱚᱜ ᱨᱮ ᱵᱟᱹᱭ ᱵᱟᱹᱭ ᱛᱮ ᱦᱮᱡ ᱠᱟᱛᱮ ᱵᱚᱞᱚ ᱟᱠᱟᱱᱟᱭ ᱵᱷᱤᱛᱟᱹᱨ ᱨᱮ, ᱦᱮᱸ ᱪᱮ᱾ ᱵᱷᱤᱛᱟᱹᱨ ᱚᱲᱟᱜ ᱩᱛᱟᱹᱨ ᱨᱮ ᱵᱚᱞᱚ? ᱵᱷᱤᱛᱟᱹᱨ ᱨᱮ ᱵᱚᱞᱚ ᱟᱠᱟᱱᱟ, ᱦᱳᱭ᱾ ᱡᱟᱦᱟᱱᱟᱜ ᱠᱚ ᱵᱚᱸᱜᱟᱭᱟ ᱚᱸᱰᱮ? ᱦᱳᱭ᱾ ᱟᱨ ᱱᱩᱠᱩ ᱢᱟ ᱩᱢ ᱵᱟᱲᱟ ᱦᱮᱡ ᱠᱟᱛᱮ ᱛᱟᱭᱚᱢ ᱫᱚ ᱱᱟᱜ ᱠᱚ ᱵᱚᱸᱜᱟᱭᱮᱜᱼᱟ᱾ ᱮᱱᱠᱷᱟᱱ ᱡᱚᱦᱟᱨ ᱛᱚᱵᱮ ᱠᱚᱠᱚ ᱢᱮᱱᱮᱜᱼᱟ ᱱᱟᱜ, ᱦᱮᱸ ᱪᱮ᱾ ᱪᱮᱫ ᱠᱚ ᱢᱮᱱᱟ, ᱡᱚᱦᱟᱨ ᱛᱚᱵᱮ? ᱦᱳᱭ, ᱪᱮᱫ ᱞᱮᱠᱟ ᱱᱟᱜ ᱠᱚ ᱵᱚᱸᱜᱟᱭᱟ, ᱚᱱᱠᱟ ᱱᱟᱜ ᱠᱚ ᱵᱚᱸᱜᱟ ᱟᱭ ᱠᱟᱱᱟ᱾ ᱡᱚᱦᱟᱨ ᱜᱚᱸᱥᱟᱭ ᱠᱚ ᱢᱮᱱᱮᱜᱼᱟ ᱪᱮ ᱵᱟᱠᱚ, ᱚᱱᱟ ᱦᱳᱭ, ᱚᱱᱠᱟ ᱠᱚ ᱱᱟᱜ ᱪᱮᱫ ᱞᱮᱠᱟ ᱱᱟᱜ ᱠᱚ ᱢᱮᱱᱮᱜᱼᱟ, ᱦᱮᱸ ᱪᱮ᱾ ᱦᱳᱭ᱾ ᱮᱱᱠᱷᱟᱱ ᱚᱱᱠᱟ ᱠᱚ ᱢᱮᱱᱮᱫ ᱠᱷᱟᱱ ᱫᱚ ᱩᱱᱤ ᱫᱚᱭ ᱢᱮᱱᱟ, "ᱫᱷᱟ ᱛᱚᱵᱮᱧ ᱟᱛᱟᱝ ᱠᱟᱜᱼᱟ", ᱢᱮᱱᱮᱜᱼᱟ᱾ ᱚᱠᱚᱭ ᱚᱱᱠᱟᱭᱮᱜᱼᱟ? ᱩᱱᱤ ᱡᱷᱚᱲᱮ᱾ ᱡᱷᱚᱲᱮ ᱢᱟᱱᱮ ᱢᱟᱲᱟᱝ ᱨᱮ ᱵᱚᱞᱚ ᱟᱠᱟᱱ ᱫᱚ᱾ ᱢᱮᱛᱟᱭ ᱠᱟᱱᱟ ᱠᱚ, "ᱡᱚᱦᱟᱨ ᱜᱚᱸᱥᱟᱭ ᱛᱚᱵᱮ ᱠᱷᱟᱱ ᱞᱮ ᱮᱢᱟᱢ ᱠᱟᱱᱟ", ᱦᱳᱭ, ᱡᱷᱚᱲᱮ, ᱦᱳᱭ, ᱦᱮᱸ ᱪᱮ? ᱦᱳᱭ, ᱪᱮᱫ ᱞᱮᱠᱟ ᱠᱚ ᱱᱟᱦᱟᱜ ᱠᱚ ᱢᱮᱱᱟ, ᱦᱮᱸ ᱪᱮ, ᱦᱳᱭ, ᱵᱟᱠᱷᱮᱬ᱾ ᱵᱟᱠᱷᱮᱬ ᱨᱮ᱾ ᱦᱳᱭ, ᱛᱟᱭᱚᱢ ᱫᱚ ᱩᱱᱤ ᱫᱚ ᱢᱮᱱᱟ, "ᱫᱷᱟ ᱛᱚᱵᱮᱧ ᱟᱛᱟᱝᱟ", ᱛᱟᱭᱚᱢ ᱫᱚ, "ᱫᱷᱟ ᱛᱚᱵᱮ ᱟᱛᱟᱝᱟ ᱠᱚ, ᱮᱭᱟ, ᱱᱚᱜᱼᱚᱭ ᱡᱤᱣᱤᱫ ᱜᱮᱭᱟ ᱠᱚ", ᱢᱮᱱᱮᱜᱼᱟ᱾ ᱵᱟᱭ ᱜᱚᱡ ᱟᱠᱟᱱᱟ᱾ ᱵᱟᱭ ᱜᱚᱡ ᱟᱠᱟᱱᱟ᱾ ᱦᱮᱸ᱾ ᱛᱟᱭᱚᱢ ᱵᱷᱟᱸᱰᱟᱱ ᱞᱟᱹᱜᱤᱫ ᱛᱮ ᱱᱟᱦᱟᱜ ᱫᱟᱠᱟ ᱠᱚᱠᱚ ᱤᱥᱤᱱ ᱟᱠᱟᱫ ᱫᱚ, ᱢᱤᱫ ᱫᱟᱹᱣᱲᱟᱹ ᱫᱟᱠᱟ ᱟᱨ ᱢᱤᱫ ᱴᱩᱠᱩᱡ ᱫᱟᱹᱞ ᱩᱛᱩ, ᱦᱮᱸ ᱪᱮ, ᱚᱱᱟ ᱠᱚᱠᱚ ᱤᱥᱤᱱ ᱟᱠᱟᱫᱼᱟ᱾ ᱠᱷᱟᱱ ᱱᱚᱜᱼᱚᱭ ᱢᱮᱱᱟᱭ ᱜᱮᱭᱟ ᱠᱚ, ᱢᱮᱱᱟ ᱵᱟᱭ ᱜᱚᱡ ᱟᱠᱟᱱᱟ᱾ ᱦᱮᱸ᱾ ᱛᱟᱭᱚᱢ ᱫᱮᱞᱟ ᱵᱚ ᱠᱩᱫᱟᱹᱣᱮᱭᱟ᱾ ᱦᱮᱸ᱾ ᱛᱟᱭᱚᱢ ᱫᱚᱠᱚ ᱠᱩᱫᱟᱹᱣᱮ ᱠᱟᱱᱟ, ᱩᱱᱤ ᱫᱚ ᱢᱤᱫ ᱫᱟᱹᱣᱲᱟᱹ ᱫᱟᱠᱟᱭ ᱫᱤᱯᱤᱞ ᱠᱮᱜᱼᱟ ᱟᱨ ᱚᱱᱟ ᱢᱤᱫ ᱴᱩᱠᱩᱡ ᱩᱛᱩ᱾ ᱦᱮᱸ᱾ ᱟᱨ ᱫᱟᱹᱲ ᱠᱮᱜᱼᱟ᱾ ᱮᱠᱞᱟ ᱛᱮᱜᱮ ᱤᱫᱤ ᱫᱟᱲᱮᱭᱟᱫᱟᱭ? ᱤᱫᱤ ᱠᱮᱜᱼᱟᱭ, ᱛᱩᱞ ᱤᱫᱤ ᱠᱮᱜᱼᱟ ᱠᱤ ᱨᱚ ᱠᱚᱨᱮ ᱪᱤᱠᱟ ᱪᱚ ᱱᱟᱦᱟᱜ᱾ ᱟᱡ ᱮ ᱪᱮᱥᱴᱟ ᱟᱠᱟᱫ ᱫᱚ ᱤᱫᱤ ᱨᱮᱭᱟᱜ᱾ ᱟᱪᱪᱷᱟ, ᱮᱱᱠᱷᱟᱱ ᱠᱩᱫᱟᱹᱣ ᱟᱠᱟᱫᱮ ᱜᱮᱭᱟ ᱠᱚ? ᱦᱳᱭ᱾ ᱠᱩᱫᱟᱹᱣ ᱞᱤᱯᱲᱟᱹᱣ ᱠᱮᱫᱮᱭᱟ ᱠᱚ᱾ ᱛᱟᱭᱚᱢ ᱫᱚ ᱠᱩᱫᱟᱹᱣ ᱠᱮᱫᱮ ᱠᱷᱟᱱ ᱠᱚ ᱟᱹᱰᱤ ᱡᱷᱟᱹᱞ ᱮ ᱪᱟᱞᱟᱣᱮᱱᱟ᱾ ᱛᱟᱭᱚᱢ ᱫᱚ ᱚᱱᱟ ᱫᱟᱠᱟ ᱠᱚ ᱤᱫᱤ ᱟᱠᱟᱫᱼᱟᱭ᱾ ᱛᱟᱭᱚᱢ ᱢᱤᱫᱴᱟᱹᱜ ᱫᱟᱨᱮ ᱨᱮ, ᱵᱟᱲᱮ ᱫᱟᱨᱮ ᱟᱹᱰᱤ ᱪᱮᱦᱨᱟ ᱜᱮᱭᱟ ᱱᱟᱦᱟᱜ, ᱢᱟᱱᱮ ᱠᱤ ᱦᱟᱱᱛᱮ ᱱᱟᱛᱮ ᱤᱭᱟᱹ ᱟᱠᱟᱱᱟ᱾ ᱡᱷᱩᱲ ᱜᱮᱭᱟ᱾ ᱡᱷᱩᱲ ᱜᱮᱭᱟ ᱱᱟᱦᱟᱜ, ᱪᱮᱫ ᱚᱱᱟ ᱤᱭᱟᱹ ᱠᱚᱜ ᱞᱮᱠᱟ, ᱪᱮᱫ ᱞᱮᱠᱟ ᱠᱚ ᱢᱮᱱᱟ? ᱦᱳᱭ ᱱᱟ ᱱᱚᱝᱠᱟ ᱵᱟᱲᱮ ᱫᱟᱨᱮ ᱢᱟ ᱛᱟᱨᱟ ᱢᱟ ᱵᱟᱭ ᱩᱥᱩᱞᱚᱜ ᱫᱚ ᱩᱱᱟᱹᱜ ᱫᱚ, ᱦᱮᱸ ᱪᱮ? ᱯᱷᱮᱰ ᱛᱟᱨᱟ ᱜᱮᱭᱟ᱾ ᱜᱮᱥᱮ ᱩᱥᱩᱞᱚᱜᱼᱟ, ᱦᱳᱭ᱾ ᱦᱮᱸ᱾ ᱮᱱᱠᱷᱟᱱ ᱚᱱᱠᱟᱛᱮ ᱤᱭᱟᱹ ᱟᱠᱟᱱᱟ, ᱮᱱᱠᱷᱟᱱ ᱩᱱᱤ ᱫᱚ ᱦᱟᱸᱰᱮ ᱫᱚᱢ ᱫᱮᱡ ᱟᱠᱟᱱᱟ, ᱫᱟᱠᱟ ᱠᱚ ᱨᱟᱠᱟᱵ ᱟᱠᱟᱫ ᱪᱮᱛᱟᱱ᱾ ᱛᱟᱭᱚᱢ ᱦᱳᱭ ᱢᱤᱫᱴᱮᱡ ᱤᱭᱟᱹ ᱥᱮᱫ ᱨᱮ, ᱵᱩᱨᱩ ᱜᱟᱡᱟᱲ ᱥᱮᱫ ᱨᱮ᱾ ᱛᱟᱭᱚᱢ ᱚᱸᱰᱮ ᱫᱚ ᱚᱱᱠᱟ ᱠᱚ ᱰᱮᱨᱟ ᱵᱟᱲᱟᱜᱼᱟ, ᱦᱳᱭ ᱠᱩᱢᱵᱽᱲᱩ ᱠᱚ ᱞᱮᱠᱟᱱ ᱠᱚ᱾ ᱥᱤᱧ ᱢᱟᱨᱥᱟᱞ ᱜᱮ ᱥᱮ ᱧᱤᱫᱟᱹ? ᱧᱤᱫᱟᱹ ᱦᱚᱸ ᱟᱨ ᱥᱤᱧ, ᱧᱤᱫᱟᱹ ᱜᱮ ᱱᱟᱦᱟᱜ᱾ ᱚᱱᱠᱟ ᱠᱩᱢᱵᱽᱲᱩ ᱠᱚ ᱱᱟᱦᱟᱜ ᱚᱸᱰᱮ ᱠᱚ ᱦᱮᱡ ᱡᱟᱣᱨᱟᱜᱼᱟ, ᱟᱠᱚ ᱚᱸᱰᱮ ᱠᱚ ᱢᱤᱴᱤᱱᱟ᱾ ᱟᱨ ᱚᱠᱟ ᱥᱮᱫ ᱵᱚ ᱠᱩᱢᱵᱽᱲᱩᱭᱟ, ᱚᱱᱟ ᱠᱚ ᱩᱭᱦᱟᱹᱨ ᱵᱟᱲᱟᱭᱟ᱾ ᱟᱨ ᱚᱠᱟ ᱠᱚᱨᱮ ᱫᱟᱠᱟ ᱠᱚᱵᱚ ᱡᱚᱢᱟ, ᱚᱱᱟ ᱠᱚᱠᱚ ᱩᱭᱦᱟᱹᱨ ᱵᱟᱲᱟᱭᱟ᱾ ᱮᱱᱠᱷᱟᱱ ᱛᱟᱭᱚᱢ ᱫᱟᱠᱟ ᱤᱫᱤ ᱠᱟᱜᱼᱟ᱾ ᱛᱚ ᱢᱟ ᱠᱚ ᱤᱭᱟᱹ ᱜᱟᱞᱢᱟᱨᱟᱣ ᱜᱟᱞᱢᱟᱨᱟᱣ ᱵᱟ ᱪᱮᱠᱚ ᱧᱮᱞ ᱧᱟᱢ ᱠᱮᱫᱮᱭᱟ᱾ ᱫᱮᱡ ᱟᱠᱟᱱᱟ ᱪᱮᱛᱟᱱ ᱨᱮ? ᱪᱮᱛᱟᱱ ᱨᱮ ᱫᱮᱡ ᱟᱠᱟᱱ, ᱫᱟᱠᱟ ᱠᱚ ᱛᱟᱭ ᱵᱟᱲᱮ ᱫᱟᱨᱮ ᱪᱮᱛᱟᱱ ᱨᱮ? ᱵᱟᱲᱮ ᱫᱟᱨᱮ ᱪᱮᱛᱟᱱ ᱨᱮ᱾ ᱦᱮᱸ᱾ ᱫᱟᱠᱟ ᱠᱚ ᱛᱟᱭ ᱠᱚ ᱧᱮᱞ ᱧᱟᱢᱮᱜᱼᱟ, ᱩᱛᱩ ᱠᱚ᱾ ᱦᱮᱸ᱾ ᱮᱱᱠᱷᱟᱱ ᱢᱮᱛᱟᱭ ᱠᱟᱱᱟ ᱠᱚ, ᱤᱭᱟᱹ, "ᱫᱮ ᱫᱟᱠᱟ ᱨᱮᱸᱜᱮᱡᱮᱫ ᱞᱮᱭᱟ, ᱮᱢ ᱧᱚᱜ ᱟᱞᱮ ᱢᱮ᱾ ᱦᱳᱭ, ᱟᱬᱜᱚᱱ ᱢᱮ᱾ ᱟᱬᱜᱚᱱ ᱢᱮ" ᱠᱚ ᱢᱮᱛᱟᱭ ᱠᱟᱱᱟ᱾ ᱮᱱᱠᱷᱟᱱ ᱤᱧ ᱫᱚ ᱫᱟᱠᱟ ᱩᱛᱩ ᱯᱮ, ᱟᱯᱮ ᱥᱟᱞᱟᱜ ᱯᱮ ᱜᱟᱛᱮᱧ ᱠᱷᱟᱱ ᱮᱢᱚᱜᱼᱟ, ᱟᱨ ᱵᱟᱠᱷᱟᱱ ᱫᱚ ᱵᱟᱹᱧ ᱮᱢᱚᱜᱼᱟ᱾ ᱮᱱᱠᱷᱟᱱ ᱦᱚᱸ ᱜᱟᱛᱮ ᱢᱮᱭᱟᱞᱮ᱾ ᱛᱟᱭᱚᱢ ᱫᱚ ᱚᱱᱠᱟᱛᱮ ᱟᱬᱜᱚᱭᱮᱱᱟ, ᱫᱟᱠᱟ ᱠᱚᱭ ᱟᱬᱜᱚ ᱠᱮᱜᱼᱟ᱾ ᱛᱟᱭᱚᱢ ᱫᱚ ᱡᱚᱢ ᱠᱮᱜᱼᱟ ᱠᱚ᱾ ᱛᱟᱭᱚᱢ ᱫᱚ ᱢᱤᱫ ᱫᱤᱱ ᱫᱚ ᱢᱤᱫᱴᱤᱡ ᱚᱲᱟᱜ ᱠᱩᱢᱵᱽᱲᱩ ᱠᱚ ᱵᱚᱞᱚ ᱟᱠᱟᱱᱟ᱾ ᱠᱩᱢᱵᱽᱲᱩ ᱠᱚ ᱵᱚᱞᱚ ᱟᱠᱟᱱ ᱠᱷᱟᱱ ᱩᱱᱤ ᱤᱭᱟᱹ ᱡᱷᱚᱬᱮ ᱦᱚᱸ ᱱᱟᱜ ᱠᱚ ᱤᱫᱤ ᱛᱟᱨᱟ ᱟᱠᱟᱫᱮᱭᱟ᱾ ᱜᱟᱛᱮ ᱠᱮᱫᱮᱭᱟ ᱠᱚ? ᱦᱳᱭ, ᱜᱟᱛᱮ ᱠᱮᱫᱮᱭᱟ ᱱᱟᱦᱟᱜ ᱠᱚ᱾ ᱫᱟᱠᱟ ᱠᱚ ᱩᱛᱩ ᱠᱚ ᱡᱚᱢ ᱠᱮᱫ ᱫᱟᱠᱟ ᱠᱚ ᱩᱛᱩ ᱠᱚ ᱛᱟᱭ ᱠᱚ ᱡᱚᱢ ᱟᱠᱟᱫ ᱫᱚ᱾ ᱦᱮᱸ᱾ ᱛᱟᱨᱯᱚᱨ ᱜᱟᱛᱮ ᱟᱠᱟᱫᱮ᱾ ᱮᱱᱠᱷᱟᱱ ᱠᱩᱢᱵᱽᱲᱩ ᱢᱤᱫ ᱫᱤᱱ ᱫᱚᱠᱚ ᱪᱟᱞᱟᱣ ᱟᱠᱟᱱᱟ᱾ ᱛᱟᱭᱚᱢ ᱩᱱᱤ ᱫᱚ, ᱦᱚᱲ ᱫᱚ ᱥᱚᱱᱟ ᱜᱚᱭᱱᱟ ᱠᱚᱠᱚ ᱤᱭᱟᱹ ᱟᱹᱛᱠᱤᱨᱮᱫ ᱠᱷᱟᱱ, ᱟᱡ ᱫᱚ ᱢᱤᱫᱴᱮᱡ ᱛᱩᱢᱫᱟᱜ ᱮ ᱧᱮᱞ ᱧᱟᱢ ᱠᱮᱜᱼᱟ᱾ ᱛᱟᱭᱚᱢ ᱥᱮᱱ ᱠᱟᱛᱮ ᱚᱸᱰᱮ ᱫᱚ ᱛᱩᱢᱫᱟᱜ ᱮ ᱨᱩᱨᱩᱭ ᱪᱷᱩᱴᱟᱹᱣ ᱟᱠᱟᱱᱟ᱾ ᱵᱟᱦᱟ ᱪᱮᱠᱚ ᱠᱩᱫᱟᱹᱣ ᱠᱮᱫ ᱠᱚᱣᱟ, ᱮᱵᱷᱮᱱ ᱮᱱᱟ ᱠᱚ ᱦᱚᱲ ᱠᱚ᱾ ᱵᱟᱦᱟ ᱪᱮᱠᱚ ᱠᱩᱫᱟᱹᱣ ᱠᱮᱫ ᱠᱚᱣᱟ᱾ ᱛᱟᱭᱚᱢ ᱫᱟᱹᱲ ᱠᱮᱜᱼᱟ ᱠᱚ, ᱛᱟᱭᱚᱢ ᱠᱚ, "ᱟᱢ ᱫᱚᱭᱟ ᱵᱟᱞᱮ ᱜᱟᱛᱮ ᱢᱮᱭᱟ" ᱠᱚ ᱢᱮᱱᱮᱫᱼᱟ᱾ ᱤᱭᱟᱹ᱾ ᱢᱟᱱᱮ ᱚᱸᱰᱮ ᱠᱩᱢᱵᱽᱲᱩ ᱠᱷᱚᱱ ᱠᱚ ᱞᱟᱜᱟ ᱠᱮᱫ ᱠᱚᱣᱟ? ᱦᱳᱭ᱾ ᱦᱮᱸ᱾ ᱮᱱᱠᱷᱟᱱ ᱢᱮᱱᱮᱫᱼᱟᱭ, "ᱦᱚᱸ, ᱟᱞᱚᱯᱮ ᱜᱟᱛᱮᱧᱟ, ᱤᱧᱟᱹᱜ ᱢᱤᱫ ᱫᱟᱹᱣᱲᱟᱹ ᱫᱟᱠᱟ ᱤᱢᱟᱹᱧ ᱯᱮ ᱟᱨ ᱢᱤᱫ ᱴᱩᱠᱩᱡ ᱦᱟᱺᱰᱤ, ᱵᱟᱝᱟ, ᱩᱛᱩ᱾" ᱦᱮᱸ᱾ ᱮᱱᱠᱷᱟᱱ ᱛᱟᱭᱚᱢ ᱫᱚ ᱚᱠᱟᱜ ᱟᱠᱚ, ᱮᱱᱠᱷᱟᱱ ᱚᱱᱟ ᱫᱚ ᱚᱠᱟ ᱨᱮᱠᱚ ᱧᱟᱢᱟ? ᱟᱠᱚ ᱦᱚᱸᱠᱚ ᱪᱟᱞᱟᱜ ᱠᱟᱱᱟ᱾ ᱟᱠᱚ ᱦᱚᱸᱠᱚ ᱪᱟᱞᱟᱜ ᱠᱟᱱ ᱜᱮᱭᱟ, ᱮᱱᱠᱷᱟᱱ ᱟᱨ ᱠᱚ ᱜᱟᱛᱮ ᱠᱮᱫᱮᱭᱟ᱾ ᱜᱟᱛᱮ ᱠᱮᱫᱮ ᱠᱷᱟᱱ ᱛᱟᱭᱚᱢ ᱫᱚ ᱤᱭᱟᱹ, ᱟᱨ ᱢᱤᱫ ᱫᱤᱱ ᱧᱤᱫᱟᱹ ᱠᱚ ᱪᱟᱞᱟᱣ ᱟᱠᱟᱱ, ᱪᱟᱞᱟᱣ ᱠᱟᱱᱟ ᱠᱚ᱾ ᱛᱟᱭᱚᱢ ᱫᱚ ᱤᱭᱟᱹ ᱯᱩᱨᱟᱹ ᱠᱩᱢᱵᱽᱲᱩ ᱦᱟᱱᱟ ᱱᱟᱣᱟ ᱠᱚ ᱠᱩᱢᱵᱽᱲᱩ᱾ ᱟᱡ ᱫᱚ ᱦᱟᱱᱟ ᱱᱟᱣᱟ ᱠᱚᱫᱚ ᱵᱟᱭ ᱠᱩᱢᱵᱽᱲᱩᱭᱮᱜᱼᱟ, ᱢᱤᱫᱴᱮᱱ ᱰᱷᱤᱝᱠᱤ ᱧᱮᱞ ᱧᱟᱢ ᱠᱮᱜᱼᱟ᱾ ᱰᱷᱤᱝᱠᱤ ᱧᱮᱞ ᱧᱟᱢ ᱠᱮᱫ ᱠᱷᱟᱡ ᱫᱚ ᱦᱟᱸᱰᱮ ᱦᱩᱲᱩᱝ ᱮ ᱪᱷᱩᱴᱟᱹᱣ ᱠᱟᱱᱟ᱾ ᱰᱷᱤᱝᱠᱤ ᱦᱩᱲᱩᱝ ᱮᱜᱼᱟᱭ? ᱰᱷᱤᱝᱠᱤ ᱦᱩᱲᱩᱝ ᱮᱜᱼᱟᱭ᱾ ᱦᱮᱸ᱾ ᱵᱟᱪᱮ ᱚᱸᱰᱮ ᱦᱚᱸᱠᱚ ᱛᱷᱤᱛ ᱦᱚᱪᱚᱭᱮᱱᱟ᱾ ᱞᱟᱜᱟ ᱠᱮᱫ ᱠᱚᱣᱟ? ᱦᱳᱭ, ᱵᱟᱪᱮ ᱠᱚ ᱞᱟᱜᱟ ᱠᱮᱫ ᱠᱚᱣᱟ᱾ ᱦᱮᱸ᱾ ᱢᱮᱱᱮᱜᱼᱟ ᱠᱚ, ᱟᱯᱮᱭᱟᱜ ᱠᱩᱢᱵᱽᱲᱩ ᱚᱱᱠᱟᱭᱮᱜᱼᱟ ᱠᱚ᱾ ᱰᱷᱤᱝᱠᱤ ᱠᱚᱠᱚ ᱦᱩᱲᱩᱝᱮᱫ ᱫᱚ ᱪᱤᱠᱟ ᱵᱟᱠᱚ ᱛᱷᱤᱛ ᱠᱚᱣᱟ? ᱛᱟᱭᱚᱢ ᱠᱩᱫᱟᱹᱣ ᱠᱮᱫ ᱠᱚᱣᱟ ᱠᱚ᱾ ᱠᱩᱫᱟᱹᱣ ᱠᱮᱫ ᱠᱚ ᱠᱷᱟᱱ ᱠᱚ ᱛᱟᱭᱚᱢ ᱫᱚ, "ᱟᱢ ᱫᱚ ᱵᱟᱞᱮ ᱜᱟᱛᱮ ᱢᱮ᱾" ᱟᱨᱦᱚᱸ ᱚᱱᱟ ᱡᱤᱱᱤᱥ ᱜᱮ ᱢᱮᱛᱟ ᱠᱚᱣᱟ, "ᱢᱤᱫ ᱫᱟᱹᱣᱲᱟᱹ ᱫᱟᱠᱟ ᱤᱢᱟᱹᱧ ᱯᱮ ᱟᱨ ᱢᱤᱫ᱾" ᱛᱟᱭᱚᱢ ᱦᱳᱭ ᱢᱤᱫ ᱴᱩᱠᱩᱡ ᱪᱮᱫ ᱦᱟᱺᱰᱤ ᱜᱤᱧ ᱢᱮᱱᱟ ᱢᱤᱫ ᱨᱟᱦᱟ, ᱩᱛᱩ᱾ ᱛᱟᱭᱚᱢ ᱚᱱᱠᱟᱛᱮ ᱛᱟᱭᱚᱢ ᱫᱚ ᱦᱳᱭ ᱱᱟᱦᱟᱜ ᱠᱚ ᱠᱩᱫᱟᱹᱣ ᱠᱮᱫ ᱠᱚᱣᱟ, ᱛᱟᱭᱚᱢ ᱫᱚ ᱚᱸᱰᱮ ᱜᱮ ᱠᱟᱹᱦᱱᱤ ᱫᱚ ᱢᱩᱪᱟᱹᱫ ᱮᱱᱟ᱾ ᱱᱚᱣᱟ ᱠᱟᱹᱦᱱᱤ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱨᱟᱹᱥᱠᱟᱹ ᱯᱮ ᱵᱩᱡᱷᱟᱹᱣ ᱠᱮᱜᱼᱟ, ᱠᱚᱢᱮᱱᱴ ᱨᱮ ᱵᱟᱰᱟᱭ ᱦᱚᱪᱚᱧ ᱯᱮ᱾ ᱟᱨ ᱥᱟᱶᱛᱮ ᱥᱟᱵᱥᱠᱨᱟᱭᱤᱵ ᱛᱚᱨᱟ ᱠᱟᱜ ᱯᱮ᱾ ᱫᱤᱱ ᱜᱤᱧ ᱢᱮᱛᱟ ᱯᱮ ᱠᱟᱱᱟ, ᱥᱟᱵᱥᱠᱨᱟᱭᱤᱵ ᱠᱟᱜ ᱯᱮ, ᱵᱟᱯᱮ ᱥᱟᱵᱥᱠᱨᱟᱭᱤᱵ ᱟᱹᱧ ᱠᱟᱱᱟ, ᱵᱟᱝ ᱯᱮ ᱥᱟᱵᱥᱠᱨᱟᱭᱤᱵ ᱠᱟᱱᱟ᱾ ᱟᱨ ᱪᱮᱫ ᱠᱚ ᱢᱮᱛᱟ ᱠᱚᱣᱟ? ᱟᱨ ᱞᱟᱭᱤᱠ ᱛᱟᱨᱟ ᱠᱟᱜ ᱯᱮ᱾ ᱦᱚᱸ᱾ ᱠᱚᱢᱮᱱᱴ ᱠᱚ ᱵᱟᱢ ᱢᱮᱛᱟ ᱠᱚᱣᱟ? ᱠᱚᱢᱮᱱᱴ ᱛᱟᱨᱟ ᱠᱟᱜ ᱯᱮᱧ ᱢᱮᱱ ᱠᱮᱜᱼᱟ᱾ ᱡᱩᱫᱤ ᱵᱷᱤᱰᱤᱭᱳ ᱯᱮ ᱠᱩᱥᱤᱭᱟᱜ ᱠᱷᱟᱱᱤᱧ ᱢᱮᱱᱮᱫᱼᱟ, ᱮᱱᱠᱷᱟᱱ ᱠᱚᱢᱮᱱᱴ ᱛᱟᱨᱟ ᱠᱟᱜ ᱯᱮ᱾ ᱵᱟᱯᱮ ᱠᱩᱥᱤᱭᱟᱜ ᱟᱨ ᱪᱮᱱᱮᱞ ᱨᱮ ᱱᱟᱣᱟ ᱜᱮ ᱠᱷᱟᱱ ᱯᱮ ᱥᱟᱵᱥᱠᱨᱟᱭᱤᱵ ᱛᱟᱨᱟ ᱠᱟᱜ ᱯᱮ᱾ ᱢᱟᱨᱮ ᱠᱚᱫᱚ? ᱢᱟᱨᱮ ᱠᱚᱦᱚᱸ ᱧᱮᱞ ᱯᱮ, ᱤᱧᱟᱹᱜ ᱵᱷᱤᱰᱤᱭᱳ ᱪᱮᱫ ᱞᱮᱠᱟ ᱯᱮ ᱠᱩᱥᱤᱭᱟᱜ ᱠᱟᱱᱟ ᱪᱮ ᱵᱟᱝᱟ, ᱵᱟᱰᱟᱭ ᱦᱚᱪᱚᱧ ᱯᱮ ᱠᱚᱢᱮᱱᱴ ᱠᱟᱛᱮ᱾ ᱢᱩᱪᱟᱹᱫ ᱨᱮ ᱥᱟᱱᱟᱢ ᱠᱚ, ᱵᱟᱝᱟ, ᱢᱩᱪᱟᱹᱫ ᱨᱮ ᱥᱟᱱᱟᱢ ᱠᱚ ᱤᱧ ᱯᱟᱥᱴᱟ ᱥᱮᱫ ᱠᱷᱚᱱ ᱫᱚᱦᱲᱟ ᱛᱮ ᱜᱚᱰ ᱡᱚᱦᱟᱨ᱾ ᱡᱚᱦᱟᱨᱟᱫ ᱠᱚᱣᱟᱢ? ᱦᱮᱸ᱾ ᱟᱨ ᱠᱩᱞᱤ ᱠᱚᱢᱮ, ᱟᱨᱚ ᱪᱮᱫ ᱞᱮᱠᱟᱱᱟᱜ ᱠᱟᱹᱦᱱᱤ ᱟᱸᱡᱚᱢ ᱥᱟᱱᱟᱭᱮᱫ ᱯᱮᱭᱟ, ᱚᱱᱟ ᱠᱩᱞᱤ ᱠᱚᱢᱮ ᱢᱟ᱾ ᱟᱨ ᱪᱮᱫ ᱞᱮᱠᱟᱱᱟᱜ ᱠᱟᱹᱦᱱᱤ ᱠᱚ ᱟᱸᱡᱚᱢ ᱥᱟᱱᱟᱭᱮᱫ ᱯᱮᱭᱟ, ᱚᱱᱠᱟᱱᱟᱜ ᱠᱟᱹᱦᱱᱤ ᱠᱚ ᱠᱚᱢᱮᱱᱴ ᱠᱟᱛᱮ, ᱠᱚᱢᱮᱱᱴ ᱠᱟᱛᱮ ᱞᱟᱹᱭᱟᱹᱧ ᱯᱮ᱾ ᱟᱨ ᱚᱱᱠᱟᱱᱟᱜ ᱠᱚᱧ ᱟᱹᱜᱩᱭᱟ᱾ ᱟᱨ ᱚᱱᱠᱟᱱᱟᱜ ᱠᱚ ᱟᱹᱜᱩᱭᱟᱹᱧ᱾ ᱫᱚᱦᱲᱟ ᱫᱚ ᱵᱟᱢ ᱡᱚᱦᱟᱨ ᱟᱠᱚᱣᱟ? ᱢᱟ ᱛᱚᱵᱮ ᱢᱩᱪᱟᱹᱫ ᱨᱮ ᱡᱚᱦᱟᱨ᱾ ᱮᱱᱟᱢ ᱡᱚᱦᱟᱨ, ᱫᱚᱦᱲᱟᱢ ᱡᱚᱦᱟᱨ ᱟᱠᱚᱣᱟ? ᱦᱳᱭ ᱢᱟ, ᱢᱩᱪᱟᱹᱫ ᱠᱟᱜ ᱢᱮ᱾ ᱢᱩᱪᱟᱹᱫ ᱠᱟᱜ ᱞᱟᱝ? ᱢᱟ ᱡᱟᱹᱯᱤᱫ ᱦᱚᱪᱚ ᱠᱚ, ᱧᱤᱫᱟᱹᱭᱮᱱᱟ᱾